ᱛᱮᱦᱮᱧ ᱢᱤᱫᱴᱟᱝ ᱥᱤᱠᱷᱱᱟᱹᱛ ᱟᱠᱷᱲᱟ ᱦᱮᱡ ᱦᱩᱭ ᱠᱟᱱᱟ᱾ ᱚᱱᱟ ᱫᱚ ᱦᱟᱸᱜ ᱛᱮᱦᱮᱧ ᱮᱠᱡᱟᱢ ᱪᱟᱞᱟᱜ ᱠᱟᱱ ᱛᱟᱠᱚᱣᱟ ᱜᱤᱫᱽᱨᱟᱹᱣᱟᱜ᱾ ᱚᱱᱟ ᱫᱚ ᱦᱩᱭᱱᱟ ᱯᱚᱱᱰᱤᱛ ᱨᱚᱜᱷᱩᱱᱟᱛᱷ ᱢᱩᱨᱢᱩ ᱚᱞ ᱤᱛᱩᱱ ᱟᱥᱲᱟ᱾ ᱟᱨ ᱥᱮᱴᱮᱨ ᱦᱩᱭ ᱠᱟᱱᱟ ᱟᱵᱚ ᱯᱚᱥᱪᱤᱢ ᱵᱟᱝᱜᱟᱞ ᱨᱮᱱᱟᱜ ᱯᱚᱥᱪᱤᱢ ᱵᱚᱨᱫᱷᱚᱢᱟᱱ ᱰᱤᱥᱴᱨᱤᱠᱴ ᱨᱮ᱾ ᱟᱨ ᱚᱸᱰᱮ ᱟᱹᱰᱤ ᱢᱚᱡᱽ ᱢᱚᱡᱽ ᱵᱟᱹᱵᱩ ᱛᱟᱠᱚ, ᱢᱟᱹᱭ ᱛᱟᱠᱚ ᱛᱮᱦᱮᱧ ᱱᱚᱰᱮ ᱚᱱᱟ ᱚᱞ ᱪᱤᱠᱤ ᱛᱮ ᱢᱤᱫᱴᱮᱱ ᱰᱤᱯᱞᱳᱢᱟ ᱟᱨ ᱢᱤᱫᱴᱮᱱ ᱥᱟᱨᱴᱤᱯᱷᱤᱠᱮᱴ ᱠᱳᱨᱥ ᱨᱮᱱᱟᱜ ᱮᱠᱡᱟᱢ ᱠᱚ ᱚᱞ ᱠᱮᱫᱟ᱾ ᱱᱤᱛ ᱢᱟᱪᱷᱟ ᱜᱮ ᱱᱚᱣᱟ ᱮᱠᱡᱟᱢ ᱥᱮᱱᱴᱟᱨ ᱠᱚᱠᱚ ᱩᱰᱩᱠ ᱠᱟᱱᱟ᱾ ᱟᱫᱚ ᱩᱱᱠᱩ ᱵᱟᱹᱵᱩ ᱟᱨ ᱢᱟᱹᱭ ᱜᱤᱫᱽᱨᱟᱹ ᱛᱟᱠᱚ ᱵᱚᱱ ᱠᱩᱞᱤ ᱠᱚᱣᱟ, ᱵᱚᱞᱮ ᱪᱮᱫ ᱞᱮᱠᱟ ᱯᱚᱨᱤᱠᱠᱷᱟ ᱯᱮ ᱮᱢ ᱠᱮᱫ ᱛᱟᱵᱚᱱᱟ ᱟᱨ ᱛᱤᱱᱟᱹᱜ ᱨᱟᱹᱥᱠᱟᱹ ᱯᱮ ᱵᱩᱡᱷᱟᱹᱣ ᱠᱮᱫᱟ? ᱢᱟᱹᱭ, ᱟᱢᱟᱜ ᱧᱩᱛᱩᱢ? ᱤᱧᱟᱹᱜ ᱧᱩᱛᱩᱢ ᱢᱳᱦᱤᱱᱤ ᱴᱩᱰᱩ᱾ ᱟᱢ ᱫᱚ ᱪᱮᱫ, ᱰᱤᱯᱞᱳᱢᱟ ᱥᱮ ᱤᱧ ᱥᱟᱨᱴᱤᱯᱷᱤᱠᱮᱴ᱾ ᱥᱟᱨᱴᱤᱯᱷᱤᱠᱮᱴ ᱠᱳᱨᱥ᱾ ᱪᱮᱫ ᱞᱮᱠᱟᱢ ᱟᱹᱭᱠᱟᱹᱣ ᱠᱮᱫᱟ ᱮᱢ ᱠᱟᱛᱮ? ᱫᱚᱢᱮ ᱢᱚᱡᱽ ᱜᱮ ᱵᱩᱡᱽ ᱠᱤᱫᱤᱧ᱾ ᱚᱞ ᱫᱟᱲᱮᱭᱟᱫᱟᱢ ᱡᱚᱛᱚ? ᱦᱮᱸ, ᱦᱮᱸ, ᱡᱚᱛᱚ ᱜᱤᱧ ᱚᱞ ᱟᱠᱟᱫᱟ᱾ ᱟᱢᱟᱜ ᱢᱟᱹᱭ ᱧᱩᱛᱩᱢ? ᱤᱧᱟᱹᱜ ᱫᱚ ᱤᱯᱤᱞ ᱥᱚᱨᱮᱱ᱾ ᱟᱪᱪᱷᱟ, ᱟᱨ ᱪᱮᱫ ᱛᱟᱦᱮᱸ ᱞᱮᱱ ᱛᱟᱢᱟ, ᱰᱤᱯᱞᱳᱢᱟ ᱥᱮ? ᱵᱟ, ᱥᱟᱨᱴᱤᱯᱷᱤᱠᱮᱴ᱾ Certificate course. ᱟᱨ ᱪᱮᱫ ᱞᱮᱠᱟᱢ ᱚᱞ ᱠᱮᱫᱟ? ᱦᱮᱸ, ᱟᱹᱰᱤ ᱵᱷᱟᱜᱮ᱾ ᱟᱨ ᱪᱮᱫ ᱞᱮᱠᱟ, ᱦᱟᱞᱠᱟ ᱜᱮ ᱛᱟᱦᱮᱸ ᱞᱮᱱᱟ ᱥᱮ ᱠᱷᱩᱵ ᱠᱚᱥᱴᱚ? ᱵᱟ, ᱵᱟ, ᱴᱷᱤᱠ ᱜᱮ ᱛᱟᱦᱮᱸ ᱞᱮᱱᱟ, ᱦᱟᱞᱠᱟ ᱜᱮ᱾ ᱛᱤᱱᱟᱹᱜ ᱮᱢ ᱵᱮᱱᱟᱣ ᱫᱟᱲᱮᱭᱟᱫᱟ? ᱟᱹᱰᱤ ᱜᱟᱱ ᱫᱚ ᱵᱟᱝ, ᱵᱮᱥᱤ ᱫᱚ ᱵᱟᱹᱧ ᱵᱮᱱᱟᱣ ᱠᱟᱫᱟ, ᱛᱷᱚᱲᱟ ᱜᱟᱱ ᱜᱮ᱾ ᱯᱟᱥᱚᱜ ᱦᱩᱭᱩᱜᱼᱟ ᱛᱚ? ᱦᱮᱸ, ᱦᱩᱭᱩᱜ ᱜᱮᱭᱟ᱾ ᱟᱪᱪᱷᱟ, ᱵᱟᱹᱵᱩ, ᱟᱢᱟᱜ ᱧᱩᱛᱩᱢ? ᱨᱤᱛᱮᱥ ᱢᱩᱨᱢᱩ᱾ ᱟᱪᱪᱷᱟ, ᱚᱠᱟ ᱠᱞᱟᱥ ᱨᱮᱢ ᱯᱟᱲᱦᱟᱜ ᱠᱟᱱᱟ? 4᱾ 4 ᱨᱮ᱾ ᱟᱢ ᱚᱞᱪᱤᱠᱤ ᱛᱮᱢ ᱚᱞ ᱫᱟᱲᱮᱭᱟᱜᱼᱟ? ᱦᱮᱸ᱾ ᱚᱠᱟᱨᱮᱢ ᱪᱮᱫ ᱠᱮᱫᱟ ᱚᱞᱪᱤᱠᱤ ᱚᱞ? ᱱᱚᱸᱰᱮ ᱜᱮ᱾ ᱱᱚᱸᱰᱮ ᱜᱮ? ᱟᱪᱪᱷᱟ, ᱟᱪᱪᱷᱟ᱾ ᱟᱫᱚ ᱪᱮᱫ ᱮᱢ ᱚᱞ ᱠᱮᱫᱟ ᱟᱢ ᱫᱚ, ᱰᱤᱯᱞᱳᱢᱟ ᱥᱮ ᱥᱟᱨᱴᱤᱯᱷᱤᱠᱮᱴ ᱠᱳᱨᱥ? ᱥᱟᱨᱴᱤᱯᱷᱤᱠᱮᱴ᱾ ᱟᱪᱪᱷᱟ, ᱟᱢ ᱞᱟᱹᱴᱩ ᱠᱟᱛᱮ ᱪᱤᱞᱤ ᱵᱮᱱᱟᱣ ᱥᱟᱱᱟᱭᱮᱫ ᱢᱮᱭᱟ? ᱤᱧ ᱫᱚ ᱤᱧᱡᱤᱱᱤᱭᱟᱨ᱾ ᱤᱧᱡᱤᱱᱤᱭᱟᱨ? ᱟᱪᱪᱷᱟ, ᱟᱪᱪᱷᱟ᱾ ᱟᱫᱚ ᱟᱢ ᱱᱤᱭᱟᱹ ᱚᱞᱪᱤᱠᱤ ᱛᱮ ᱤᱧᱡᱤᱱᱤᱭᱟᱨ ᱮᱢ ᱦᱩᱭᱩᱜᱼᱟ ᱥᱮ ᱟᱨᱚ ᱮᱴᱟᱜ ᱵᱷᱟᱥᱟ ᱛᱮᱢ ᱦᱩᱭᱩᱜᱼᱟ? ᱤᱧ ᱫᱚ ᱵᱟᱝ ᱵᱟᱲᱟᱭᱟ᱾ ᱵᱟᱢ ᱵᱟᱲᱟᱭᱟ? ᱱᱚᱰᱮ ᱚᱠᱚᱭ ᱡᱟᱦᱟᱸᱭ ᱚᱱᱠᱟ ᱢᱟᱹᱭ ᱵᱟᱹᱵᱩ ᱡᱟᱦᱟᱸᱭ ᱫᱚ ᱰᱤᱯᱞᱳᱢᱟ ᱠᱚ ᱮᱢ ᱠᱟᱫ ᱛᱟᱵᱚᱱᱟ, ᱛᱮᱦᱮᱧ ᱰᱤᱯᱞᱳᱢᱟ ᱠᱳᱨᱥ ᱞᱟᱹᱜᱤᱫ ᱯᱮ ᱮᱢ ᱠᱟᱫ? ᱰᱤᱯᱞᱳᱢᱟ ᱫᱚ ᱯᱚᱨᱤᱠᱠᱷᱟ ᱪᱟᱹᱞᱩᱜ ᱠᱟᱱᱟ᱾ ᱩᱱᱠᱩᱣᱟᱜ ᱫᱚ ᱪᱟᱹᱞᱩᱜ ᱠᱟᱱᱟ᱾ ᱟᱯᱮ ᱡᱚᱛᱚ ᱫᱚ ᱮᱠᱮᱱ ᱥᱟᱨᱴᱤᱯᱷᱤᱠᱮᱴ ᱠᱟᱱ ᱜᱮᱭᱟ ᱯᱮ᱾ ᱟᱪᱪᱷᱟ, ᱢᱟᱹᱭ, ᱟᱢᱟᱜ ᱧᱩᱛᱩᱢ? ᱤᱧᱟᱹᱜ ᱧᱩᱛᱩᱢ ᱫᱩᱨᱜᱟᱵᱚᱛᱤ ᱴᱩᱰᱩ᱾ ᱟᱪᱪᱷᱟ, ᱚᱠᱟ ᱠᱞᱟᱥ ᱨᱮᱢ ᱯᱟᱲᱦᱟᱜ ᱠᱟᱱᱟ? 8, 9, 9᱾ 9 ᱨᱮ? ᱦᱮᱸ᱾ ᱚᱠᱟ ᱞᱮᱠᱟ ᱯᱚᱨᱤᱠᱠᱷᱟᱢ ᱮᱢ ᱠᱟᱫ ᱛᱟᱵᱚᱱᱟ? ᱟᱹᱰᱤ ᱱᱟᱯᱟᱭ᱾ ᱟᱹᱰᱤ ᱱᱟᱯᱟᱭ᱾ ᱞᱟᱹᱴᱩ ᱠᱟᱛᱮ ᱪᱤᱞᱤ ᱵᱮᱱᱟᱣ ᱥᱟᱱᱟᱭᱮᱫ ᱢᱮᱭᱟ? ᱤᱧ ᱫᱚ ᱵᱟᱹᱧ ᱥᱚᱪᱟᱣ ᱠᱟᱫᱟ᱾ ᱵᱟᱢ ᱥᱚᱪᱟᱣ ᱠᱟᱫᱟ? ᱟᱢᱟᱜ ᱧᱩᱛᱩᱢ? ᱢᱚᱞᱞᱤᱠᱟ ᱦᱮᱢᱵᱨᱚᱢ᱾ ᱟᱪᱪᱷᱟ, ᱪᱮᱫ ᱞᱮᱠᱟ ᱯᱚᱨᱤᱠᱠᱷᱟᱢ ᱮᱢ ᱠᱮᱫᱟ? ᱢᱚᱡᱽ ᱜᱮ᱾ ᱢᱚᱡᱽ ᱜᱮ᱾ ᱞᱟᱹᱴᱩ ᱠᱟᱛᱮ ᱪᱤᱞᱤ ᱵᱮᱱᱟᱣ ᱥᱟᱱᱟᱭᱮᱫ ᱢᱮᱭᱟ? ᱚᱱᱟ ᱫᱚ ᱵᱟᱹᱧ ᱤᱭᱟᱹ᱾ ᱟᱫᱚ ᱵᱩᱡᱷᱟᱹᱣ ᱵᱟᱝ ᱯᱮ, ᱪᱮᱫ ᱠᱚ ᱟᱨᱦᱚᱸ ᱛᱚ ᱢᱤᱫᱴᱮᱱ, ᱟᱪᱪᱷᱟ, ᱪᱤᱞᱤ ᱵᱮᱱᱟᱣ ᱥᱟᱱᱟᱭᱮᱫ ᱯᱮ? ᱟᱢ ᱴᱷᱮᱱ ᱞᱟᱹᱭ ᱢᱮᱥᱮ, ᱟᱢ ᱪᱤᱞᱤ ᱵᱮᱱᱟᱣ ᱥᱟᱱᱟᱭᱮᱫ ᱢᱮᱭᱟ? ᱤᱧ ᱫᱚ ᱤᱧ ᱦᱚᱸ ᱵᱟᱹᱧ ᱥᱚᱪᱟᱣ ᱫᱟᱲᱮᱭᱟᱜ ᱛᱟᱦᱮᱱᱟ ᱩᱱᱟᱹᱜ ᱡᱚᱞᱫᱤ ᱫᱚ᱾ ᱚ, ᱟᱪᱪᱷᱟ, ᱪᱮᱫ ᱞᱮᱠᱟ, ᱢᱟᱱᱮ, ᱟᱯᱮ ᱪᱮᱫ ᱛᱮᱯᱮ, ᱵᱟᱝᱞᱟ ᱛᱮᱯᱮ ᱯᱟᱲᱦᱟᱜᱼᱟ ᱥᱮ ᱤᱝᱞᱤᱥ ᱛᱮ? ᱵᱟᱝᱞᱟ᱾ ᱵᱟᱝᱞᱟ ᱛᱮ᱾ ᱵᱟᱝᱞᱟ ᱠᱚᱴᱷᱤᱱ ᱯᱮ ᱟᱹᱭᱠᱟᱹᱣᱟ ᱥᱮ ᱱᱚᱣᱟ ᱚᱞᱪᱤᱠᱤ ᱠᱚᱴᱷᱤᱱᱟ? ᱵᱟᱝᱞᱟ ᱠᱚᱴᱷᱤᱱᱟ᱾ ᱛᱚ ᱡᱩᱫᱤ ᱡᱚᱛᱚ ᱟᱯᱮ ᱞᱮᱠᱟᱱ ᱜᱤᱫᱽᱨᱟᱹ ᱥᱮ ᱡᱚᱛᱚ ᱦᱚᱲ ᱜᱮ ᱟᱵᱚ ᱡᱩᱫᱤ ᱟᱭᱳ ᱟᱲᱟᱝ ᱛᱮ, ᱡᱟᱱᱟᱢ ᱟᱲᱟᱝ ᱛᱮᱵᱚᱱ ᱯᱟᱲᱦᱟᱜᱼᱟ, ᱛᱟᱦᱚᱞᱮ ᱟᱨᱚ ᱨᱟᱹᱥᱠᱟᱹ ᱨᱟᱹᱥᱠᱟᱹ ᱵᱟᱵᱚᱱ ᱪᱮᱫ ᱫᱟᱲᱮᱭᱟᱜᱼᱟ? ᱦᱮᱸ᱾ ᱟᱪᱪᱷᱟ, ᱟᱫᱚ ᱛᱚᱵᱮ ᱚᱱᱟ ᱞᱟᱹᱜᱤᱫ ᱪᱮᱫ ᱵᱚᱱ ᱠᱷᱚᱡᱚᱜᱼᱟ? ᱪᱮᱠᱟ ᱚᱱᱠᱟ ᱦᱩᱭᱩᱜ ᱞᱮᱠ ᱠᱟᱱᱟ? ᱟᱵᱚ ᱠᱞᱟᱥ ᱡᱟᱦᱟᱸ ᱰᱮᱞᱤ ᱵᱚᱱ ᱠᱞᱟᱥ ᱫᱟ, ᱚᱱᱟ ᱨᱮᱦᱚᱸ ᱚᱞᱪᱤᱠᱤ ᱦᱩᱭᱩᱜ ᱞᱮᱠ ᱠᱟᱱᱟ ᱥᱮ ᱵᱟᱝ? ᱦᱮᱸ᱾ ᱟᱪᱪᱷᱟ, ᱦᱩᱭᱩᱜ ᱞᱮᱠ ᱠᱟᱱᱟ᱾ ᱦᱮᱸ᱾ ᱟᱫᱚ ᱥᱚᱨᱠᱟᱨ ᱴᱷᱮᱱ ᱱᱚᱝᱠᱟ ᱟᱥ ᱵᱚᱱ ᱫᱚᱦᱚᱭᱟ ᱡᱮᱢᱚᱱ ᱦᱩᱭᱩᱜ ᱛᱟᱵᱚᱱ? ᱦᱮᱸ᱾ ᱟᱪᱪᱷᱟ, ᱟᱪᱪᱷᱟ᱾ ᱢᱟᱱᱮ ᱯᱨᱟᱭᱢᱟᱨᱤ ᱠᱷᱚᱱ ᱡᱮᱢᱚᱱ ᱦᱩᱭᱩᱜ ᱛᱟᱵᱚᱱ᱾ ᱦᱮᱸ᱾ ᱥᱮ ᱪᱮᱫ ᱞᱮᱠᱟ? ᱤᱱᱟᱹᱠᱷᱟᱱ ᱚᱸᱰᱮ ᱠᱷᱚᱱ ᱵᱚᱱ ᱯᱟᱲᱦᱟᱣ ᱨᱟᱠᱟᱵ, ᱚᱱᱟ ᱨᱮᱦᱚᱸ ᱢᱟᱫᱽᱫᱷᱚᱢᱤᱠ ᱵᱚᱱ ᱮᱢ, ᱚᱱᱟ ᱨᱮᱦᱚᱸ HS ᱵᱚᱱ, ᱚᱱᱟ ᱛᱮᱦᱚᱸ ᱵᱚᱱ ᱜᱨᱮᱡᱩᱭᱮᱥᱚᱱ, ᱚᱱᱟ ᱛᱮᱵᱚᱱ MA, ᱥᱮ ᱪᱮᱫ ᱞᱮᱠᱟ? ᱦᱮᱸ᱾ ᱥᱮ ᱚᱱᱟᱛᱮ ᱡᱩᱫᱤ ᱡᱟᱦᱟᱸᱭ ᱜᱮ ᱵᱮᱱᱟᱜ ᱥᱟᱱᱟᱭᱮᱫ ᱵᱚᱱ, ᱤᱧᱡᱤᱱᱤᱭᱟᱨ ᱥᱮ ᱰᱚᱠᱴᱚᱨ ᱥᱮ ᱡᱟᱦᱟᱱᱟᱜ ᱚᱱᱠᱟᱱ ᱠᱳᱨᱥ ᱜᱮ ᱡᱮᱢᱚᱱ ᱵᱚᱱ ᱠᱳᱨᱥ ᱫᱟᱲᱮᱭᱟᱜ᱾ ᱡᱮᱢᱚᱱ ᱟᱵᱚ ᱡᱚᱛᱚ ᱜᱤᱫᱽᱨᱟᱹ, ᱡᱚᱛᱚ ᱦᱚᱲ ᱵᱚᱱ ᱚᱞᱚᱜ ᱯᱟᱲᱦᱟᱜ ᱥᱤᱠᱷᱟᱹ ᱠᱟᱛᱮᱫ ᱟᱵᱚ ᱱᱚᱣᱟ ᱚᱞᱪᱤᱠᱤ ᱛᱮᱦᱚᱸ ᱡᱟᱦᱟᱸ ᱛᱤᱱᱟᱹᱜ ᱜᱮ ᱠᱟᱹᱢᱤ ᱦᱚᱨᱟ ᱠᱟᱱ, ᱪᱟᱦᱮ ᱠᱳᱨᱴ ᱨᱮᱱᱟᱜ ᱠᱟᱹᱢᱤ ᱠᱟᱱ, ᱪᱟᱦᱮ ᱰᱟᱠᱛᱟᱨ ᱨᱮᱱᱟᱜ ᱠᱟᱹᱢᱤ ᱠᱟᱱ, ᱪᱟᱦᱮ ᱤᱧᱡᱤᱱᱤᱭᱟᱨ ᱨᱮᱱᱟᱜ ᱠᱟᱹᱢᱤ ᱠᱟᱱ, ᱚᱱᱟ ᱥᱚᱨᱚᱥ ᱠᱚ ᱥᱚᱨᱚᱥ ᱵᱚᱱ ᱠᱟᱹᱢᱤ ᱫᱟᱲᱮᱭᱟᱜᱼᱟ᱾ ᱥᱮ ᱪᱮᱫ ᱞᱮᱠᱟ? ᱦᱮᱸ᱾ ᱦᱮᱸ᱾ ᱟᱪᱪᱷᱟ, ᱢᱤᱫᱴᱮᱱ ᱦᱚᱲ ᱛᱮ ᱥᱮᱨᱮᱧ, ᱱᱚᱣᱟ ᱟᱯᱮ ᱡᱟᱹᱨᱩᱲ ᱡᱟᱦᱟᱱᱟᱜ ᱠᱳᱨᱥ ᱨᱮ ᱢᱮᱱᱟᱜᱼᱟ ᱚᱱᱠᱟ ᱥᱮᱨᱮᱧ? ᱢᱮᱱᱟᱜ ᱜᱮᱭᱟ᱾ ᱢᱮᱱᱟᱜ ᱜᱮᱭᱟ? ᱢᱟᱥᱮ ᱟᱪᱪᱷᱟ, ᱢᱤᱫᱴᱮᱱ ᱡᱚᱛᱚ ᱦᱚᱲ ᱥᱮᱨᱮᱧ ᱛᱟᱵᱚᱱ ᱯᱮ ᱢᱤᱫ ᱛᱮ᱾ ᱡᱟᱦᱟᱸ ᱜᱮ, ᱦᱚᱭᱛᱳ ᱯᱨᱟᱨᱛᱷᱚᱱᱟ ᱢᱤᱫᱴᱮᱱ ᱢᱮᱱᱟᱜᱼᱟ, ᱢᱤᱫᱴᱮᱱ ᱯᱨᱟᱨᱛᱷᱚᱱᱟ ᱢᱮᱱᱟᱜᱼᱟ ᱚᱱᱠᱟ, ᱵᱟᱠᱷᱟᱱ ᱢᱤᱫᱴᱮᱱ ᱥᱮᱨᱮᱧ ᱢᱮᱱᱟᱜᱼᱟ᱾ ᱚᱠᱟᱴᱟᱜ ᱞᱟᱹᱭ? ᱵᱤᱱᱛᱤ ᱥᱮᱨᱮᱧ ᱡᱟᱹᱨᱩᱲ, ᱠᱞᱟᱥ ᱡᱩᱫᱤ ᱦᱩᱭᱩᱜ ᱛᱟᱯᱮᱭᱟ, ᱛᱟᱦᱞᱮ ᱢᱤᱫᱴᱮᱱ ᱯᱮ ᱯᱨᱮᱭᱟᱨ ᱜᱮᱭᱟ ᱥᱮ? ᱦᱮᱸ᱾ ᱛᱚ ᱚᱱᱟ ᱯᱨᱮᱭᱟᱨ ᱜᱮ ᱢᱤᱫᱴᱮᱱ ᱦᱚᱲ ᱛᱮ ᱥᱮᱨᱮᱧ ᱛᱟᱵᱚᱱ ᱯᱮ᱾ ᱢᱟ, ᱮᱠ, ᱫᱳ, ᱛᱤᱱ᱾ ᱡᱚᱦᱟᱨ, ᱡᱚᱦᱟᱨ, ᱵᱤᱫᱩ ᱪᱟᱸᱫᱟ, ᱜᱩᱱ ᱵᱤᱨᱫᱟᱹ ᱪᱟᱪᱟᱞ ᱜᱮ, ᱚᱞ ᱵᱤᱨᱫᱟᱹ ᱜᱮᱭᱟᱱ ᱪᱟᱪᱟᱞ ᱜᱮ᱾ ᱚᱞ ᱵᱤᱨᱫᱟᱹ ᱜᱮᱭᱟᱱ ᱪᱟᱪᱟᱞ ᱜᱮ᱾ ᱵᱩᱜᱤ ᱵᱟᱹᱲᱤᱡ ᱠᱷᱟᱴᱚ ᱜᱮᱛᱤ, ᱵᱤᱨ ᱫᱟᱲᱮ ᱦᱚᱸ ᱵᱟᱞᱮ ᱜᱮᱛᱤ᱾ ᱫᱮᱥᱮ ᱤᱧ ᱦᱚᱸ ᱫᱤᱥᱟᱹ ᱤᱢᱟᱹᱧ ᱢᱮ᱾ ᱫᱮᱥᱮ ᱤᱧ ᱦᱚᱸ ᱫᱤᱥᱟᱹ ᱟᱹᱵᱤᱱᱟᱜ ᱫᱟᱭᱟ ᱢᱟᱭᱟ ᱛᱮ ᱥᱮᱭᱟᱱ ᱦᱚᱲ ᱠᱚ ᱱᱟᱭᱟᱱᱚᱜ ᱠᱟᱱ᱾ ᱵᱮᱥ ᱵᱟᱹᱲᱤᱡ ᱡᱚᱛᱚᱧ ᱧᱮᱞ ᱧᱟᱢᱟ᱾ ᱵᱩᱜᱤ ᱵᱟᱹᱲᱤᱡ ᱡᱚᱛᱚᱧ ᱧᱮᱞ ᱧᱟᱢᱟ᱾ ᱢᱚᱱᱮ ᱟᱞᱚ ᱮᱴᱟᱜᱚᱜ ᱢᱟ, ᱢᱚᱱᱮ ᱢᱮᱱᱛᱮ ᱵᱩᱥᱟᱹᱲᱚᱜ ᱢᱟ᱾ ᱵᱩᱜᱤ ᱵᱟᱹᱲᱤᱡ ᱡᱚᱛᱚᱧ ᱧᱮᱞ ᱧᱟᱢᱟ᱾ ᱵᱩᱜᱤ ᱵᱟᱹᱲᱤᱡ ᱡᱚᱛᱚᱧ ᱧᱮᱞ ᱧᱟᱢᱟ᱾ ᱡᱚᱦᱟᱨ ᱡᱚᱦᱟᱨ ᱵᱤᱫᱩ ᱪᱟᱸᱫᱟ, ᱜᱩᱱ ᱵᱤᱨᱫᱟᱹ ᱪᱟᱪᱟᱞ ᱜᱮ, ᱚᱞ ᱵᱤᱨᱫᱟᱹ ᱜᱮᱭᱟᱱ ᱪᱟᱪᱟᱞ ᱜᱮ, ᱚᱞ ᱵᱤᱨᱫᱟᱹ ᱜᱮᱭᱟᱱ ᱪᱟᱪᱟᱞ ᱜᱮ᱾ ᱡᱚᱦᱟᱨ᱾ ᱱᱚᱜᱼᱚᱭ ᱵᱚᱱ ᱧᱮᱞ ᱠᱮᱫ ᱠᱚᱣᱟ ᱟᱵᱚ ᱠᱟᱹᱴᱤᱡ ᱠᱟᱹᱴᱤᱡ ᱢᱚᱡᱽ ᱜᱮ ᱱᱟᱯᱟᱭ ᱱᱟᱯᱟᱭ ᱢᱟᱹᱭ ᱟᱨ ᱜᱤᱫᱽᱨᱟᱹ ᱠᱚ᱾ ᱛᱮᱦᱮᱧ ᱟᱵᱚ ᱚᱞ ᱪᱤᱠᱤ ᱛᱮ ᱢᱤᱫᱴᱮᱱ ᱢᱮᱱ ᱜᱟᱱᱚᱜᱼᱟ ᱟᱹᱰᱤ ᱜᱮ ᱜᱚᱨᱵᱚ ᱵᱩᱡᱷᱟᱹᱜ ᱠᱟᱱᱟ᱾ ᱩᱱᱠᱩ ᱟᱵᱚ ᱥᱟᱶᱛᱟᱞᱤ ᱵᱷᱟᱥᱟ ᱨᱮᱱᱟᱜ ᱚᱞ ᱪᱤᱠᱤ ᱛᱮ ᱢᱤᱫᱴᱮᱱ ᱥᱟᱨᱴᱤᱯᱷᱤᱠᱮᱴ ᱠᱳᱨᱥ ᱦᱩᱭᱩᱜᱼᱟ ᱟᱨ ᱢᱤᱫᱴᱮᱱ ᱰᱤᱯᱞᱳᱢᱟ ᱠᱳᱨᱥ᱾ ᱚᱱᱟᱨᱮ ᱱᱩᱠᱩ ᱜᱤᱫᱽᱨᱟᱹ ᱥᱟᱨᱴᱤᱯᱷᱤᱠᱮᱴ ᱠᱳᱨᱥ ᱞᱟᱹᱜᱤᱫ ᱱᱚᱜᱼᱚᱭ ᱮᱠᱡᱟᱢ ᱚᱞ ᱠᱟᱛᱮ ᱠᱚ ᱩᱰᱩᱠ ᱠᱟᱱᱟ᱾ ᱵᱟᱹᱵᱩ ᱠᱚ, ᱵᱤᱴᱤ ᱠᱚ, ᱯᱟᱲᱦᱟᱜ ᱛᱟᱵᱚᱱ ᱯᱮ, ᱟᱨᱦᱚᱸ ᱱᱚᱝᱠᱟ ᱜᱤᱫᱽᱨᱟᱹ ᱟᱹᱜᱩ ᱠᱚ ᱛᱟᱵᱚᱱ ᱯᱮ, ᱩᱱᱠᱩ ᱦᱚᱸ ᱞᱟᱹᱭ ᱟᱠᱚ ᱯᱮ, ᱟᱨ ᱠᱷᱩᱵ ᱞᱟᱹᱴᱩ ᱠᱷᱚᱱ ᱞᱟᱹᱴᱩ ᱦᱚᱲ ᱵᱮᱱᱟᱜ ᱛᱟᱵᱚᱱ ᱯᱮ ᱟᱨ ᱦᱩᱭᱩᱜ ᱛᱟᱵᱚᱱ ᱯᱮ᱾ ᱡᱮᱢᱚᱱ ᱟᱯᱮᱭᱟᱜ ᱧᱩᱛᱩᱢ ᱥᱟᱶᱛᱮ ᱜᱚ ᱵᱟᱵᱟᱣᱟᱜ ᱧᱩᱛᱩᱢ ᱨᱟᱠᱟᱵ ᱛᱟᱵᱚᱱ ᱯᱮ, ᱟᱨ ᱡᱟᱦᱟᱸ ᱪᱷᱮᱛᱨᱚ ᱨᱮᱜᱮ ᱞᱟᱦᱟ ᱥᱟᱱᱟᱭᱮᱫ ᱯᱮ, ᱰᱚᱠᱴᱚᱨ, ᱤᱧᱡᱤᱱᱤᱭᱟᱨ, ᱥᱮ ᱢᱤᱫᱴᱮᱱ ᱢᱚᱡᱽ ᱪᱟᱹᱥᱤ ᱦᱚᱸ ᱡᱩᱫᱤ ᱯᱮ ᱦᱩᱭᱩᱜᱼᱟ, ᱛᱟᱦᱚᱞᱮ ᱚᱞ ᱠᱟᱛᱮ ᱜᱮ ᱦᱩᱭᱩᱜ ᱯᱮ᱾ ᱴᱷᱤᱠ ᱜᱮᱭᱟ? ᱢᱚᱡᱽ ᱛᱟᱦᱮᱱ ᱯᱮ, ᱱᱟᱯᱟᱭ ᱛᱟᱦᱮᱱ ᱯᱮ, ᱨᱟᱹᱥᱠᱟᱹ ᱛᱟᱦᱮᱱ ᱯᱮ᱾ ᱡᱚᱦᱟᱨ ᱜᱮ᱾ ᱡᱚᱦᱟᱨ ᱜᱮ᱾